ᱦᱤᱡᱩᱜ ᱯᱮ, ᱦᱤᱡᱩᱜ ᱯᱮ᱾ ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ ᱜᱚ? ᱵᱟᱯᱞᱟ ᱚᱲᱟᱜ ᱞᱮ ᱪᱟᱞᱟᱜ ᱠᱟᱱᱟ᱾ ᱦᱤᱡᱩᱜ ᱯᱮ, ᱦᱤᱡᱩᱜ ᱯᱮ᱾ ᱛᱷᱚᱲᱟ, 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 ᱛᱷᱚᱲᱟ᱾ ᱦᱮᱞᱳ ᱜᱟᱛᱮ᱾ ᱨᱚᱲ ᱵᱮᱱ᱾ ᱦᱮᱞᱳ ᱜᱟᱛᱮ ᱠᱚ, ᱛᱤᱦᱤᱧ ᱟᱞᱮ ᱱᱟᱣᱟ ᱵᱷᱤᱰᱤᱭᱳ ᱞᱮ ᱥᱩᱴ ᱫᱟ᱾ ᱦᱮᱸ, ᱟᱨ ᱪᱮᱫ? ᱱᱟᱣᱟᱱᱟᱜ ᱵᱷᱤᱰᱤᱭᱳ ᱞᱮ ᱥᱩᱴᱤᱝ ᱠᱟᱫᱟ᱾ ᱟᱨ ᱨᱳᱥᱟᱱ ᱢᱟᱨᱟᱱᱰᱤ ᱚᱯᱷᱤᱥᱤᱭᱟᱞ ᱤᱭᱩᱴᱩᱵ ᱪᱮᱱᱮᱞ ᱨᱮ ᱟᱞᱮ ᱞᱮ, ᱨᱳᱥᱟᱱ ᱨᱟᱡᱽ ᱚᱯᱷᱤᱥᱤᱭᱟᱞ᱾ ᱨᱳᱥᱟᱱ ᱨᱟᱡᱽ ᱚᱯᱷᱤᱥᱤᱭᱟᱞ ᱤᱭᱩᱴᱩᱵ ᱪᱮᱱᱮᱞ ᱨᱮ ᱟᱞᱮ ᱱᱟᱣᱟᱱᱟᱜ ᱵᱷᱤᱰᱤᱭᱳ ᱞᱮ ᱥᱩᱴᱤᱝ ᱠᱟᱫᱟ, ᱚᱱᱟ ᱞᱮ ᱨᱤᱞᱤᱡᱟ᱾ ᱟᱨ ᱪᱮᱱᱮᱞ ᱠᱚ ᱪᱤᱠᱟᱹᱭᱟᱠᱚ? ᱥᱟᱵᱥᱠᱨᱟᱭᱤᱵ ᱯᱮ᱾ ᱥᱟᱵᱥᱠᱨᱟᱭᱤᱵ, ᱵᱮᱥᱤ ᱧᱚᱜ ᱨᱚᱲ ᱵᱮᱱ᱾ ᱥᱟᱵᱥᱠᱨᱟᱭᱤᱵ ᱯᱮ, ᱠᱚᱢᱮᱱᱴ ᱯᱮ᱾ ᱟᱨ ᱥᱮᱭᱟᱨ ᱯᱮ ᱜᱟᱛᱮ ᱠᱚ ᱴᱷᱮᱱ᱾ ᱟᱨ ᱵᱷᱤᱰᱤᱭᱳ ᱫᱚ ᱞᱟᱭᱤᱠ ᱦᱚᱸ ᱞᱟᱭᱤᱠ ᱯᱮ᱾ ᱥᱮᱨᱮᱧ ᱨᱮᱭᱟᱜ ᱪᱮᱫ ᱧᱩᱛᱩᱢ? ᱥᱮᱨᱮᱧ ᱨᱮᱭᱟᱜ ᱪᱮᱫ ᱧᱩᱛᱩᱢ? ᱱᱮᱥ ᱵᱚᱪᱷᱚᱨ ᱨᱮᱭᱟᱜ ᱵᱟᱯᱞᱟ ᱨᱮ᱾ ᱱᱮᱥ ᱵᱚᱪᱷᱚᱨ᱾ ᱚᱠᱟ ᱛᱮᱯᱮ ᱪᱟᱞᱟᱜ ᱠᱟᱱᱟ ᱜᱚ? ᱵᱟᱯᱞᱟ ᱚᱲᱟᱜ ᱞᱮ ᱪᱟᱞᱟᱜ ᱠᱟᱱᱟ᱾ ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ ᱜᱚ? ᱵᱟᱯᱞᱟ ᱚᱲᱟᱜ ᱞᱮ ᱪᱟᱞᱟᱜ ᱠᱟᱱᱟ᱾ ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ ᱜᱚ? ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ ᱜᱚ? ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ ᱜᱚ? ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ? ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ? ᱛᱷᱚᱲᱟ, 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 ᱛᱷᱚᱲᱟ᱾ ᱦᱮᱞᱳ ᱜᱟᱛᱮ ᱠᱚ, ᱛᱷᱚᱲᱟ, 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 ᱛᱷᱚᱲᱟ᱾ ᱡᱚᱦᱟᱨ᱾ ᱟᱨ ᱛᱮᱦᱮᱧ ᱟᱞᱮ ᱱᱟᱣᱟ ᱵᱷᱤᱰᱤᱭᱳ ᱥᱩᱴ ᱞᱮ ᱦᱮᱡ ᱠᱟᱱᱟ᱾ ᱟᱨ ᱵᱟᱯᱞᱟ ᱵᱷᱤᱰᱤᱭᱳ ᱠᱟᱱ ᱛᱟᱞᱮᱭᱟ, ᱵᱟᱯᱞᱟ ᱵᱷᱤᱰᱤᱭᱳ ᱠᱟᱱ ᱛᱟᱞᱮᱭᱟ᱾ ᱚᱠᱟ ᱛᱮᱯᱮ ᱪᱟᱞᱟᱜ ᱠᱟᱱᱟ? ᱟᱨ ᱟᱹᱰᱤ ᱢᱚᱡᱽ ᱞᱮ ᱥᱩᱴᱤᱝ ᱠᱮᱫᱟ᱾ ᱟᱨ ᱨᱚᱥᱚᱱ ᱨᱟᱡᱽ ᱚᱯᱷᱤᱥᱤᱭᱟᱞ ᱪᱮᱱᱮᱞ ᱨᱮ ᱥᱟᱵᱥᱠᱨᱟᱭᱤᱵ ᱜᱚᱫ ᱠᱟᱛᱟᱞᱮ ᱯᱮ᱾ ᱞᱟᱭᱤᱠ ᱦᱚᱸ ᱞᱟᱭᱤᱠ ᱯᱮ᱾ ᱟᱨ ᱠᱚᱢᱮᱱᱴ ᱦᱚᱸ ᱠᱚᱢᱮᱱᱴ ᱯᱮ᱾ ᱠᱚᱢᱮᱱᱴ ᱦᱚᱸ ᱠᱚᱢᱮᱱᱴ ᱯᱮ᱾ ᱯᱩᱨᱟᱹ ᱥᱮᱭᱟᱨ ᱯᱮ ᱜᱟᱛᱮ ᱴᱷᱮᱡ᱾ ᱚᱱᱠᱟᱱ ᱦᱤᱨᱳ ᱦᱤᱨᱳ ᱠᱩᱲᱤ ᱠᱚᱲᱟ ᱯᱩᱨᱟᱹ ᱧᱮᱞ ᱛᱟᱵᱚᱱ ᱯᱮ, ᱵᱟᱯᱞᱟ ᱨᱮ ᱯᱩᱨᱟᱹ ᱥᱚᱜᱚᱭ ᱯᱮ᱾ ᱥᱟᱱᱟᱢ ᱠᱚ ᱡᱚᱦᱟᱨ ᱜᱮ, ᱤᱧ ᱵᱤᱠᱟᱥ ᱢᱟᱨᱟᱱᱰᱤ᱾ ᱟᱨ ᱛᱮᱦᱮᱧ ᱵᱟᱲᱟᱭ ᱦᱚᱪᱚᱭᱮᱫ ᱯᱮᱭᱟ ᱟᱯᱮ ᱠᱩᱲᱤ ᱠᱚᱲᱟ ᱱᱚᱣᱟ ᱛᱮᱦᱮᱧ ᱨᱟᱹᱥᱠᱟᱹ ᱠᱷᱚᱵᱚᱨ᱾ ᱛᱮᱦᱮᱧ ᱟᱞᱮ ᱢᱤᱫᱴᱮᱡ ᱟᱯᱮ ᱰᱟᱺᱜᱩᱣᱟᱹ ᱠᱩᱲᱤ ᱠᱚᱲᱟ ᱞᱟᱹᱜᱤᱫ ᱱᱚᱣᱟ ᱵᱟᱯᱞᱟ ᱥᱤᱡᱚᱱ ᱛᱟᱵ ᱚᱠᱛᱮ ᱨᱮ ᱢᱤᱫᱴᱮᱡ ᱵᱟᱯᱞᱟ ᱵᱷᱤᱰᱤᱭᱳ ᱞᱮ ᱥᱩᱴᱤᱝ ᱠᱟᱫᱟ᱾ ᱟᱹᱰᱤ ᱢᱚᱡᱽ, ᱟᱹᱰᱤ ᱪᱮᱦᱨᱟ᱾ ᱱᱩᱠᱤᱱ ᱦᱤᱨᱳ ᱦᱤᱨᱳᱭᱤᱱ ᱰᱟᱱᱥ ᱜᱨᱩᱯ ᱠᱩᱲᱤ ᱠᱟᱱᱟ ᱠᱚ, ᱴᱷᱤᱠ᱾ ᱟᱹᱰᱤ ᱢᱚᱡᱽ ᱢᱤᱫᱴᱮᱡ ᱨᱚᱥᱮᱱ ᱨᱟᱡᱽ ᱚᱯᱷᱤᱥᱤᱭᱟᱞ ᱤᱭᱩᱴᱩᱵᱽ ᱵᱟᱠᱷᱨᱟ ᱟᱹᱰᱤ ᱢᱤᱫᱴᱮᱡ ᱱᱟᱣᱟ ᱟᱞᱵᱟᱢ ᱞᱮ ᱥᱩᱴᱤᱝ ᱠᱟᱫᱟ᱾ ᱟᱨ ᱟᱹᱰᱤ ᱢᱮᱦᱱᱚᱛ ᱞᱮ ᱞᱟᱜᱟᱣ ᱠᱟᱫᱟ, ᱟᱹᱰᱤ ᱢᱚᱡᱽ ᱞᱮ ᱥᱩᱴᱤᱝ ᱠᱟᱫᱟ, ᱴᱷᱤᱠ ᱜᱮᱭᱟ᱾ ᱟᱨ ᱟᱥᱟᱭᱟᱞᱮ ᱟᱯᱮ ᱯᱮ ᱠᱩᱥᱤᱭᱟᱜᱼᱟ᱾ ᱟᱨ ᱨᱚᱥᱮᱱ ᱨᱟᱡᱽ ᱚᱯᱷᱤᱥᱤᱭᱟᱞ ᱪᱮᱱᱮᱞ ᱡᱚᱛᱚ ᱦᱚᱲ ᱥᱟᱵᱥᱠᱨᱟᱭᱤᱵ ᱛᱟᱵᱚᱱ ᱯᱮ᱾ ᱱᱚᱣᱟ ᱨᱮᱜᱮ ᱯᱨᱚᱢᱳ ᱵᱷᱤᱰᱤᱭᱳ, ᱯᱷᱩᱞ ᱵᱷᱤᱰᱤᱭᱳ ᱫᱚ ᱦᱤᱡᱩᱜ ᱛᱟᱵᱚᱱᱟ᱾ ᱱᱚᱣᱟ ᱵᱟᱯᱞᱟ ᱵᱷᱤᱰᱤᱭᱳ ᱟᱹᱰᱤ ᱡᱷᱟᱠᱟᱥ ᱜᱮᱭᱟ, ᱟᱹᱰᱤ ᱜᱟᱨᱫᱟ ᱜᱮᱭᱟ, ᱴᱷᱤᱠ ᱜᱮᱭᱟ᱾ ᱟᱨ ᱱᱚᱣᱟ ᱵᱷᱤᱰᱤᱭᱳ ᱧᱮᱞ ᱠᱟᱛᱮ ᱟᱯᱮ ᱡᱟᱦᱟᱱᱟᱜ ᱵᱩᱜᱤ ᱵᱟᱹᱲᱤᱡ ᱛᱟᱦᱮᱱᱟ, ᱟᱯᱮ ᱪᱮᱫ ᱠᱚ ᱢᱮᱱᱟ, ᱠᱚᱢᱮᱱᱴ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱡᱚᱛᱚ ᱦᱚᱲ ᱱᱚᱣᱟ, ᱪᱮᱫ ᱠᱚ ᱢᱮᱱ ᱠᱮᱭᱟ, ᱨᱚᱥᱮᱱ ᱨᱟᱡᱽ ᱚᱯᱷᱤᱥᱤᱭᱟᱞ ᱪᱮᱱᱮᱞ ᱥᱟᱵᱥᱠᱨᱟᱭᱤᱵ ᱛᱟᱵᱚᱱ ᱯᱮ᱾ ᱡᱩᱫᱤ ᱟᱯᱮ ᱱᱩᱠᱤᱱ ᱠᱩᱲᱤ ᱟᱨ ᱦᱤᱨᱳᱭᱤᱱ ᱢᱤᱫᱴᱮᱡ ᱢᱮᱱᱟᱭ ᱛᱟᱞᱮᱭᱟ, ᱩᱱᱤ ᱵᱟᱹᱱᱩᱭᱟ ᱱᱤᱛᱚᱜ᱾ ᱟᱨ ᱩᱱᱠᱩ ᱡᱚᱛᱚ ᱟᱞᱮ ᱡᱚᱛᱚ ᱦᱚᱲ ᱛᱮ ᱢᱤᱞᱟᱹᱣ ᱛᱮ ᱵᱷᱤᱰᱤᱭᱳ ᱞᱮ ᱵᱮᱱᱟᱣ ᱠᱟᱫᱟ᱾ ᱟᱨ ᱵᱟᱯᱞᱟ ᱨᱮᱭᱟᱜ ᱯᱩᱨᱟᱹ ᱥᱤᱱ ᱢᱮᱱᱟᱜᱼᱟ, ᱴᱷᱤᱠ ᱜᱮᱭᱟ, ᱚᱱᱟ ᱯᱮ ᱧᱮᱞᱟ᱾ ᱢᱮᱱ ᱦᱤᱨᱳᱭᱤᱱ ᱵᱟᱭ ᱦᱮᱡ ᱠᱟᱱᱟ᱾ ᱟᱨ ᱰᱟᱱᱥ ᱜᱨᱩᱯ ᱠᱚᱲᱟ ᱱᱤᱛᱚᱜ ᱵᱟᱹᱱᱩᱜ ᱠᱚᱣᱟ, ᱩᱱᱠᱩ ᱦᱚᱞᱟ ᱠᱚ ᱪᱟᱞᱟᱣ ᱮᱱᱟ ᱥᱩᱴᱤᱝ ᱨᱮ᱾ ᱟᱫᱚ ᱢᱟ ᱛᱚᱵᱮ ᱟᱥᱟᱭ ᱫᱟᱞᱮ ᱟᱨ ᱱᱚᱣᱟ ᱦᱤᱡᱩᱜ ᱠᱟᱱ ᱵᱟᱯᱞᱟ ᱵᱷᱤᱰᱤᱭᱳ ᱱᱚᱣᱟ ᱰᱤᱥᱠᱨᱤᱯᱥᱚᱱ ᱨᱮ ᱪᱮᱠ ᱛᱟᱵᱚᱱ ᱯᱮ, ᱨᱚᱥᱚᱱ ᱨᱟᱡᱽ ᱚᱯᱷᱤᱥᱤᱭᱟᱞ ᱤᱭᱩᱴᱩᱵᱽ ᱪᱮᱱᱮᱞ ᱡᱚᱛᱚ ᱦᱚᱲ ᱥᱟᱵᱥᱠᱨᱟᱭᱤᱵ ᱠᱟᱜ ᱯᱮ᱾ ᱟᱨ ᱱᱩᱠᱤᱱ ᱦᱤᱨᱳ ᱠᱩᱲᱤ ᱧᱮᱞ ᱠᱤᱱ ᱛᱟᱵᱚᱱ ᱯᱮ᱾ ᱢᱟ ᱛᱚᱵᱮ ᱡᱚᱛᱚ ᱠᱚ ᱵᱟᱭ᱾ ᱵᱟᱭ᱾ ᱡᱚᱦᱟᱨ ᱜᱮ᱾ ᱫᱮᱞᱟ, ᱫᱮᱞᱟ᱾ ᱚᱠᱟ ᱛᱮᱯᱮ ᱪᱟᱞᱟᱜ ᱠᱟᱱᱟ? ᱜᱟᱰᱟ ᱫᱚ, ᱜᱟᱰᱟ ᱫᱚ ᱚᱠᱟ ᱫᱚ? ᱤᱭᱟᱹ ᱫᱚ ᱚᱠᱟ ᱠᱩᱧ ᱫᱚ? ᱚᱠᱟ ᱢᱮᱱᱟᱜᱼᱟ? ᱦᱚᱸᱜᱼᱚᱭ ᱤᱧ ᱞᱟᱹᱭᱟᱢ ᱠᱟᱱᱟ, ᱦᱮᱸ? ᱛᱷᱚᱲᱟ, ᱛᱷᱚᱲᱟ, ᱛᱷᱚᱲᱟ᱾ ᱦᱤᱡᱩᱜ ᱯᱮ, ᱦᱤᱡᱩᱜ ᱯᱮ᱾ ᱛᱷᱚᱲᱟ, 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 ᱛᱷᱚᱲᱟ᱾ ᱚᱠᱟ ᱛᱮᱯᱮ ᱪᱟᱞᱟᱜ ᱠᱟᱱᱟ? ᱵᱟᱯᱞᱟ ᱚᱲᱟᱜ᱾